ᱩᱵ ᱦᱚᱸ ᱢᱮᱥᱟ ᱠᱟᱛᱮ ᱵᱚ ᱦᱩᱭᱩᱜ ᱠᱟᱱᱟ᱾ ᱮᱠᱫᱚᱢ ᱵᱟ ᱠᱟᱱᱟ, ᱴᱷᱤᱠ ᱜᱮᱭᱟ᱾ ᱥᱟᱱᱛᱟᱞᱤ ᱵᱟ ᱫᱚ ᱱᱚᱝᱠᱟ, ᱱᱚᱣᱟ ᱫᱚ ᱵᱤ ᱠᱟᱱᱟ, ᱱᱚᱣᱟ ᱫᱚ ᱵᱤ ᱠᱟᱱᱟ, ᱱᱚᱣᱟ ᱫᱚ ᱵᱩ ᱠᱟᱱᱟ, ᱴᱷᱤᱠ ᱜᱮᱭᱟ᱾ ᱱᱚᱣᱟ ᱫᱚ ᱵᱩ᱾ ᱱᱚᱣᱟ ᱫᱚ ᱵᱟᱹᱨᱤ ᱵᱤᱨᱤᱧ, ᱱᱚᱣᱟ ᱫᱚ ᱵᱳᱭ, ᱮᱠᱟᱨᱮ ᱵᱮ, ᱱᱚᱣᱟ ᱵᱳᱭ ᱳᱭ, ᱵᱚ ᱳᱭ, ᱵᱳᱭ, ᱱᱚᱣᱟ ᱫᱚ ᱵᱳ, ᱵᱚ, ᱵᱳ, ᱱᱚᱣᱟ ᱫᱚ ᱵᱳ ᱠᱟᱱᱟ, ᱱᱚᱣᱟ ᱫᱚ ᱵᱚ, ᱵᱚ᱾ ᱚᱱᱠᱟ ᱨᱮᱱᱟᱜ ᱵᱷᱚ, ᱵᱷᱟ, ᱵᱷᱚᱭᱨᱚᱥᱤ ᱵᱷᱤ, ᱵᱷᱚᱭᱨᱚᱥᱤ, ᱵᱷᱚᱭᱨᱚᱥᱤ ᱵᱷᱤ, ᱵᱷᱚᱭᱨᱚᱥᱩ ᱵᱷᱩ, ᱵᱷᱚᱭᱫᱩᱨᱜᱩ ᱵᱷᱩ, ᱵᱷᱚᱭᱨᱤ ᱵᱷᱤᱨᱤ, ᱵᱷᱚᱭ ᱮᱠᱟᱨᱮ ᱵᱷᱮ, ᱵᱷᱚᱭ ᱚᱠᱟᱨᱮ ᱵᱷᱚᱭ, ᱵᱷᱚᱭ ᱚᱠᱟᱨᱮ ᱵᱷᱳ, ᱵᱷᱚᱭ ᱳ ᱚᱠᱟᱨᱮ ᱵᱷᱳ, ᱵᱷᱚᱭ ᱚᱱᱩᱥᱟᱨᱮᱢ ᱵᱷᱚᱝ, ᱵᱷᱚᱭ ᱵᱤᱥᱚᱨᱜᱚ ᱵᱷᱚ᱾ ᱱᱚᱣᱟ ᱫᱚ ᱢᱚ ᱠᱟᱱᱟ᱾ ᱱᱚᱣᱟ ᱫᱚ ᱢᱟ, ᱢᱤ, ᱢᱤ, ᱢᱩ, ᱢᱩ, ᱢᱤᱨᱤ, ᱢᱮ, ᱢᱚᱭ, ᱢᱚ, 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 ᱢᱚ᱾ ᱟᱫᱚ ᱡᱚ, ᱡᱟ, ᱡᱤ, ᱡᱤ, ᱡᱩ, ᱡᱩ, ᱡᱤᱨᱤ, ᱡᱮ, ᱡᱳᱭ, ᱡᱳ, ᱡᱳ, ᱡᱚᱝ, ᱡᱚᱜ᱾ ᱴᱷᱤᱠ ᱜᱮᱭᱟ᱾ ᱤᱱᱟᱹ ᱛᱟᱭᱚᱢ ᱱᱚᱣᱟ ᱫᱚ ᱨᱚ ᱠᱟᱱᱟ᱾ ᱥᱟᱱᱛᱟᱞᱤ ᱛᱮᱫᱚ ᱤᱨ ᱚ ᱢᱮᱥᱟ ᱠᱟᱛᱮ ᱨᱚ ᱦᱩᱭᱩᱜ ᱠᱟᱱᱟ᱾ ᱤᱨ ᱟ ᱢᱮᱥᱟ ᱠᱟᱛᱮ ᱨᱟ ᱦᱩᱭᱩᱜ ᱠᱟᱱᱟ᱾ ᱤᱨ ᱤ ᱢᱮᱥᱟ ᱠᱟᱛᱮ ᱨᱤ ᱦᱩᱭᱩᱜ ᱠᱟᱱᱟ, ᱴᱷᱤᱠ ᱜᱮᱭᱟ᱾ ᱟᱨ ᱤᱨ ᱤ ᱢᱮᱥᱟ ᱠᱟᱛᱮ ᱨᱤ ᱦᱩᱭᱩᱜ ᱠᱟᱱᱟ᱾ ᱤᱨ ᱩ ᱨᱩ, ᱤᱨ ᱩ ᱨᱩ, ᱤᱨ ᱤ ᱨᱤ, ᱴᱷᱤᱠ ᱜᱮᱭᱟ᱾ ᱤᱨ ᱮ ᱢᱮᱥᱟ ᱠᱟᱛᱮ ᱨᱮ ᱦᱩᱭᱩᱜ ᱠᱟᱱᱟ᱾ ᱤᱨ ᱳ, ᱳ ᱤ, ᱨᱳᱭ, ᱟᱫᱚ ᱨᱳ ᱠᱟᱱᱟ᱾ ᱟᱫᱚ ᱤᱨ ᱳ, ᱳ, ᱟᱣ, ᱟᱫᱚ ᱨᱳ᱾ ᱱᱤᱭᱟᱹ ᱫᱚ ᱤᱨ ᱚ, ᱚᱝ, ᱨᱚᱝ, ᱤᱨ ᱚ, ᱚᱝ, ᱚᱱᱟ ᱫᱚ ᱨᱚᱜ᱾ ᱟᱫᱚ ᱞᱚ ᱠᱟᱱᱟ᱾ ᱚᱞ ᱚ ᱢᱮᱥᱟ ᱠᱟᱛᱮ ᱞᱚ ᱦᱩᱭ ᱠᱟᱱᱟ᱾ ᱚᱞ ᱟ ᱞᱟ, ᱚᱞ ᱤ ᱞᱤ, ᱚᱞ ᱤ ᱞᱤ, ᱚᱞ ᱩ ᱞᱩ, ᱚᱞ ᱩ ᱩ ᱞᱩ, ᱚᱞ ᱤᱨ ᱤ ᱢᱮᱥᱟ ᱠᱟᱛᱮ ᱞᱤᱨᱤ ᱦᱩᱭ ᱠᱟᱱᱟ᱾ ᱚᱞ ᱮ ᱞᱮ, ᱚᱞ ᱳ ᱤ ᱞᱳᱭ, ᱴᱷᱤᱠ ᱜᱮᱭᱟ᱾ ᱚᱞ ᱳ ᱢᱮᱥᱟ ᱠᱟᱛᱮ ᱞᱳ ᱦᱩᱭ ᱠᱟᱱᱟ᱾ ᱚᱞ ᱳ ᱟᱣ ᱞᱚᱣ, ᱚᱞ ᱚ ᱚᱝ ᱞᱚᱝ, ᱚᱞ ᱚ ᱞᱚ, ᱴᱷᱤᱠ ᱜᱮᱭᱟ᱾ ᱱᱚᱣᱟ ᱫᱚ ᱵᱚ ᱠᱟᱱᱟ, ᱱᱚᱣᱟ ᱫᱚ ᱩᱵ ᱚ ᱵᱚ, ᱩᱵ, ᱩᱵ ᱟ, ᱩᱵ ᱤ ᱩᱵ, ᱵᱤ, ᱩᱵ ᱤ ᱵᱤ, ᱩᱵ ᱩ ᱵᱩ, ᱩᱵ ᱤ ᱩ ᱵᱩ, ᱴᱷᱤᱠ ᱜᱮᱭᱟ᱾ ᱟᱫᱚ ᱩᱵ ᱨᱤ ᱵᱨᱤ, ᱩᱵ ᱮ ᱵᱮ, ᱩᱵ ᱳ ᱤ ᱳᱭ, ᱵᱩ ᱳᱭ, ᱱᱤᱭᱟᱹ ᱫᱚ ᱵᱚ ᱳ ᱵᱳ, ᱵᱚ ᱳ ᱟᱣ ᱵᱚᱣ, ᱵᱚ ᱚᱝ ᱵᱚᱝ, ᱟᱫᱚ ᱵᱚ ᱚ ᱵᱚ᱾ ᱟᱫᱚ ᱛᱟᱞᱟ ᱵᱚᱥᱚ᱾ ᱟᱫᱚ ᱤᱥ ᱚ ᱥᱚᱭ, ᱤᱥ ᱟ ᱥᱟ, ᱤᱥ ᱤ ᱥᱤ, ᱤᱥ ᱤ ᱥᱤ, ᱤᱥ ᱩ ᱥᱩ, ᱤᱥ ᱩ ᱥᱩ, ᱤᱥ ᱤᱨ ᱤ ᱥᱨᱤ, ᱥᱨᱤ ᱠᱟᱱᱟ᱾ ᱤᱥ ᱮ ᱥᱮ, ᱤᱥ ᱳ ᱳᱭ ᱥᱳᱭ, ᱤᱥ ᱳ ᱥᱳ, ᱤᱥ ᱳ ᱟᱣ ᱥᱚᱣ, ᱤᱥ ᱚ ᱚᱝ ᱥᱚᱝ, ᱤᱥ ᱚ ᱥᱚ᱾ ᱴᱷᱤᱠ ᱜᱮᱭᱟ᱾ ᱤᱥ ᱚ ᱢᱮᱥᱟ ᱠᱟᱛᱮ ᱥᱚ ᱦᱩᱭ ᱠᱟᱱᱟ᱾ ᱤᱥ ᱟ ᱢᱮᱥᱟ ᱠᱟᱛᱮ ᱥᱟ ᱦᱩᱭ ᱠᱟᱱᱟ᱾ ᱤᱥ ᱤ ᱢᱮᱥᱟ ᱠᱟᱛᱮ ᱥᱤ ᱦᱩᱭ ᱠᱟᱱᱟ᱾ ᱤᱥ ᱤ ᱢᱮᱥᱟ ᱠᱟᱛᱮ ᱥᱤ ᱦᱩᱭ ᱠᱟᱱᱟ᱾ ᱤᱥ ᱩ ᱥᱩ᱾ ᱟᱫᱚ ᱤᱥ ᱩ ᱩ ᱢᱮᱥᱟ ᱠᱟᱛᱮ ᱥᱩ ᱦᱩᱭ ᱠᱟᱱᱟ᱾ ᱤᱥ ᱤᱨ ᱤ ᱢᱮᱥᱟ ᱠᱟᱛᱮ ᱥᱨᱤ ᱦᱩᱭ ᱠᱟᱱᱟ᱾ ᱤᱥ ᱮ ᱥᱮ ᱦᱩᱭ ᱠᱟᱱᱟ᱾ ᱤᱥ ᱳ ᱤ ᱥᱳᱭ ᱦᱩᱭ ᱠᱟᱱᱟ, ᱴᱷᱤᱠ ᱜᱮᱭᱟ᱾ ᱛᱚ ᱤᱥ ᱳ ᱢᱮᱥᱟ ᱠᱟᱛᱮ ᱥᱳ ᱦᱩᱭ ᱠᱟᱱᱟ᱾ ᱤᱥ ᱳ ᱳ ᱚᱱᱟ ᱫᱚ ᱥᱳᱣ ᱠᱟᱱᱟ᱾ ᱤᱥ ᱳ ᱳ ᱥᱳᱣ᱾ ᱟᱨ ᱤᱥ ᱳ ᱳ ᱢᱟᱱᱮ ᱱᱚᱣᱟ ᱫᱚ ᱥᱚᱜ ᱠᱟᱱᱟ᱾ ᱴᱷᱤᱠ ᱚᱱᱠᱟ ᱜᱮ ᱱᱤᱭᱟᱹ ᱢᱩᱨᱫᱷᱚᱱᱭᱚ ᱥᱚ ᱦᱚᱸ ᱥᱮᱢ ᱚᱱᱠᱟ ᱜᱮ᱾ ᱟᱯᱮ ᱠᱚ ᱱᱚᱣᱟᱧ ᱞᱟᱹᱭ ᱟᱯᱮ ᱜᱮ ᱛᱷᱚᱲᱟ, ᱡᱮ ᱛᱟᱞᱚᱵᱽᱭᱚ ᱥ, ᱢᱩᱨᱫᱷᱚᱱᱭᱚ ᱥ, ᱟᱨ ᱫᱚᱱᱛᱚ ᱥᱚ ᱨᱮ ᱫᱚ ᱤᱥ ᱜᱮ ᱦᱩᱭᱩᱜᱼᱟ, ᱢᱮᱱᱫᱚ ᱱᱚᱣᱟ ᱥᱚ ᱜᱮ ᱦᱩᱭᱩᱜᱼᱟ, ᱴᱷᱤᱠ ᱜᱮᱭᱟ᱾ ᱛᱚ ᱚᱱᱟᱛᱮ ᱱᱚᱣᱟ ᱫᱚ, ᱱᱚᱣᱟ ᱡᱟᱦᱟᱸ ᱞᱮᱠᱟᱭ ᱚᱞ ᱟᱠᱟᱫᱼᱟ, ᱴᱷᱤᱠ ᱱᱤᱭᱟᱹ ᱦᱚᱸ ᱚᱱᱠᱟ ᱜᱮ᱾ ᱢᱮᱱᱠᱷᱟᱱ ᱫᱮᱵᱽᱱᱟᱜᱚᱨᱤ ᱨᱮᱭᱟᱜ ᱢᱩᱨᱫᱷᱚᱱᱭᱚ ᱥᱚ ᱟᱨ ᱫᱚᱱᱛᱚ ᱥᱚ ᱥᱮ ᱛᱟᱞᱚᱵᱽᱭᱚ ᱥᱚ ᱫᱚ ᱵᱷᱮᱜᱟᱨ ᱵᱷᱮᱜᱟᱨ ᱚᱠᱠᱷᱚᱨ ᱠᱟᱱᱟ, ᱢᱟᱱᱮ ᱵᱷᱮᱜᱟᱨ ᱵᱷᱮᱜᱟᱨ ᱚᱞᱚᱜᱚᱜᱼᱟ᱾ ᱢᱮᱱᱠᱷᱟᱱ ᱥᱟᱱᱛᱟᱲᱤ ᱨᱮᱫᱚ ᱛᱟᱞᱚᱵᱽᱭᱚ ᱥᱚ ᱨᱮ, ᱢᱩᱨᱫᱷᱚᱱᱭᱚ ᱥᱚ ᱨᱮ ᱟᱨ ᱫᱚᱱᱛᱚ ᱥᱚ ᱨᱮᱭᱟᱜ ᱥᱚ ᱫᱚ ᱢᱤᱫᱴᱮᱡ ᱜᱮ, ᱢᱤᱫ ᱞᱮᱠᱟ ᱜᱮ ᱥᱮ ᱢᱤᱫᱴᱮᱡ ᱜᱮ ᱱᱚᱣᱟ ᱤᱥ ᱫᱚ ᱚᱞᱚᱜᱚᱜᱼᱟ, ᱴᱷᱤᱠ ᱜᱮᱭᱟ᱾ ᱛᱚ ᱚᱱᱟᱛᱮ ᱱᱤᱭᱟᱹ ᱫᱚ, ᱱᱤᱭᱟᱹ ᱡᱟᱦᱟᱸ ᱞᱮᱠᱟ ᱚᱞ ᱟᱠᱟᱱᱟ, ᱴᱷᱤᱠ ᱱᱤᱭᱟᱹ ᱦᱚᱸ ᱚᱱᱠᱟ ᱜᱮ ᱚᱞ ᱟᱠᱟᱱᱟ᱾ ᱛᱚ ᱱᱤᱭᱟᱹ ᱫᱚ ᱴᱷᱤᱠ ᱜᱮᱭᱟ, ᱵᱟᱹᱧ ᱯᱟᱲᱦᱟᱣ ᱛᱟᱵᱚᱱᱟ ᱱᱚᱣᱟᱴᱟᱜ, ᱱᱚᱣᱟ ᱫᱚ ᱦᱚ ᱠᱟᱱᱟ᱾ ᱛᱟᱦᱚᱞᱮ ᱤᱦᱚ, ᱢᱟᱱᱮ ᱱᱚᱣᱟ ᱫᱚ ᱦᱚ, ᱚ ᱢᱮᱥᱟ ᱠᱟᱛᱮ ᱦᱚ ᱦᱩᱭ ᱠᱟᱱᱟ᱾ ᱦᱚ, ᱟ ᱢᱮᱥᱟ ᱠᱟᱛᱮ ᱦᱟ ᱦᱩᱭ ᱠᱟᱱᱟ᱾ ᱤᱦᱚ, ᱤ ᱠᱟᱛᱮ ᱦᱤ ᱦᱩᱭ ᱠᱟᱱᱟ᱾ ᱦᱚ, ᱤ ᱢᱮᱥᱟ ᱠᱟᱛᱮ ᱦᱤ ᱦᱩᱭ ᱠᱟᱱᱟ᱾ ᱦᱚ, ᱩ ᱢᱮᱥᱟ ᱠᱟᱛᱮ ᱦᱩ ᱦᱩᱭ ᱠᱟᱱᱟ᱾ ᱦᱚ, ᱩ ᱢᱮᱥᱟ ᱠᱟᱛᱮ ᱦᱩ ᱦᱩᱭ ᱠᱟᱱᱟ᱾ ᱚᱱᱟ ᱫᱚ ᱦᱤᱨᱤ ᱠᱟᱱᱟ᱾ ᱦᱚ, ᱤᱨ, ᱤ ᱢᱮᱥᱟ ᱠᱟᱛᱮ ᱦᱤᱨᱤ ᱦᱩᱭ ᱠᱟᱱᱟ᱾ ᱚᱱᱟ ᱫᱚ ᱦᱮ ᱠᱟᱱᱟ᱾ ᱚᱱᱟ ᱫᱚ ᱦᱳᱭ ᱠᱟᱱᱟ᱾ ᱦᱚ, ᱳ, ᱳᱭ, ᱦᱳᱭ᱾ ᱮ ᱫᱚ ᱦᱳ᱾ ᱚᱱᱟ ᱫᱚ ᱦᱳᱣ᱾ ᱦᱚ, ᱳ, ᱳᱣ ᱢᱮᱥᱟ ᱠᱟᱛᱮ ᱦᱳᱣ ᱠᱟᱱᱟ, ᱴᱷᱤᱠ ᱜᱮᱭᱟ᱾ ᱱᱤᱭᱟᱹ ᱫᱚ ᱦᱚᱝ, ᱟᱨ ᱱᱚᱰᱮ ᱫᱚ ᱦᱚᱜ, ᱚᱸᱰᱮ ᱫᱚ ᱵᱟᱝ ᱠᱩᱞᱟᱹᱣ ᱞᱮᱱ ᱛᱟᱦᱮᱸ, ᱚᱸᱰᱮ ᱫᱚ ᱦᱚ ᱟᱨ ᱵᱤᱥᱚᱨᱜᱚ ᱦᱩᱭ ᱠᱚᱜᱼᱟ, ᱚᱸᱰᱮ ᱵᱟᱹᱧ ᱚᱞ ᱠᱟᱜᱼᱟ᱾ ᱚᱸᱰᱮ ᱥᱟᱱᱛᱟᱲᱤ ᱛᱮᱜᱮᱧ ᱚᱞ ᱠᱟᱜᱼᱟ ᱦᱚᱜ, ᱴᱷᱤᱠ ᱜᱮᱭᱟ, ᱦᱚᱜ᱾ ᱤᱱᱟᱹ ᱛᱟᱭᱚᱢ ᱵᱚᱱ ᱧᱮᱞ ᱞᱮᱜᱮ᱾